ᱦᱚᱪᱚᱭᱮᱫᱟ, ᱥᱮ ᱱᱚᱰᱮ ᱚᱠᱟ ᱵᱤᱫᱤᱱ ᱫᱷᱚᱨᱚᱢ ᱨᱮ ᱢᱮᱱᱟᱜ ᱠᱚᱣᱟ, ᱩᱱᱠᱩ ᱫᱚᱠᱚ ᱥᱟᱨᱱᱟ ᱫᱷᱚᱨᱚᱢ ᱠᱚᱣᱟ᱾ ᱟᱨ ᱥᱟᱨᱱᱟ ᱫᱷᱚᱨᱚᱢ ᱨᱮᱫᱚ ᱠᱚ ᱢᱮᱱᱫᱟ ᱪᱚᱰᱚᱨ ᱛᱮ ᱯᱩᱡᱟᱹ ᱵᱟᱝ ᱦᱩᱭᱩᱜᱼᱟ, ᱦᱟᱺᱰᱤ ᱛᱮ ᱯᱩᱡᱟᱹ ᱵᱟᱝ ᱦᱩᱭᱩᱜᱼᱟ᱾ ᱟᱫᱚ ᱱᱚᱝᱠᱟ ᱞᱮᱠᱟ ᱛᱮᱢᱟ ᱱᱚᱣᱟ ᱥᱟᱱᱛᱟᱲ ᱯᱟᱨᱜᱟᱱᱟ ᱨᱮᱭᱟᱜ ᱚᱠᱟ ᱢᱟᱨᱮ ᱦᱚᱨᱟ ᱨᱮᱭᱟᱜ ᱚᱠᱟ ᱨᱤᱛᱤ ᱨᱮᱣᱟᱡᱽ ᱠᱟᱱᱟ, ᱚᱱᱟ ᱢᱟ ᱟᱫᱚᱜᱼᱟ ᱥᱮ ᱪᱤᱠᱟᱹᱜᱼᱟ? ᱚᱱᱟ ᱨᱮ ᱟᱢ ᱪᱮᱫ ᱮᱢ ᱢᱮᱱᱫᱟ? ᱱᱚᱣᱟ ᱠᱚᱫᱚ ᱫᱷᱚᱨᱚᱢ ᱥᱚᱢᱵᱚᱱᱫᱷᱤ ᱫᱚ ᱱᱚᱣᱟ ᱫᱚ ᱯᱷᱟᱞᱛᱩ ᱜᱮᱠᱚ ᱪᱟᱨᱪᱟᱭᱮᱫᱟ ᱱᱚᱣᱟ ᱫᱚ᱾ ᱡᱚᱦᱟᱨ ᱜᱮ ᱧᱮᱧᱮᱞᱤᱭᱟᱹ ᱫᱤᱥᱚᱢ ᱦᱚᱲ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱢᱮᱱᱟᱜ ᱯᱮᱭᱟ᱾ ᱟᱨ ᱜᱟᱛᱮ ᱠᱚ, ᱛᱮᱦᱮᱧ ᱫᱚ ᱤᱧ ᱱᱚᱣᱟ ᱚᱠᱟ ᱚᱞᱪᱤᱠᱤ ᱨᱮᱭᱟᱜ ᱟᱨ ᱫᱮᱣᱱᱟᱜᱽᱨᱤ ᱛᱟᱞᱟᱨᱮ ᱚᱠᱟ ᱟᱵᱚ ᱡᱷᱟᱲᱠᱷᱚᱸᱰ ᱨᱮ ᱥᱟᱱᱛᱟᱲ ᱯᱟᱨᱜᱟᱱᱟ ᱨᱮ ᱠᱚᱱᱴᱨᱳᱵᱷᱟᱨᱥᱤ ᱪᱟᱞᱟᱜ ᱠᱟᱱᱟ, ᱟᱫᱚ ᱚᱱᱟ ᱵᱟᱨᱮ ᱛᱮᱜᱮ ᱥᱮ ᱚᱱᱟ ᱨᱮᱭᱟᱜ ᱜᱮ ᱛᱮᱦᱮᱧ ᱢᱤᱫ ᱵᱟᱨ ᱦᱚᱲ ᱠᱚ ᱥᱚᱸᱜᱮᱧ ᱜᱟᱞᱢᱟᱨᱟᱣᱟ, ᱩᱱᱠᱩ ᱥᱚᱸᱜᱮ ᱢᱤᱫ ᱵᱟᱨ ᱠᱟᱛᱷᱟᱧ ᱟᱯᱮ ᱠᱚ ᱥᱟᱢᱟᱝ ᱨᱮᱧ ᱫᱚᱦᱚᱭᱟ, ᱪᱮᱫ ᱠᱚ ᱢᱮᱱ ᱦᱚᱪᱚᱭᱮᱫᱟ ᱱᱚᱣᱟ ᱵᱟᱵᱚᱫ ᱛᱮ, ᱴᱷᱤᱠ ᱜᱮᱭᱟ? ᱫᱮᱞᱟ ᱵᱟᱝ ᱵᱤᱞᱚᱢ ᱠᱟᱛᱮ ᱩᱥᱟᱹᱨᱟ ᱵᱚᱱ ᱪᱟᱞᱟᱣ ᱞᱮᱱ ᱜᱮ᱾ ᱟᱨ ᱯᱷᱟᱭᱱᱟᱞᱤ ᱫᱤᱥᱚᱢ ᱦᱚᱲ ᱠᱚ, ᱤᱧ ᱦᱮᱡ ᱠᱟᱱᱟ ᱱᱩᱭ ᱢᱤᱫᱴᱮᱱ ᱢᱟᱦᱟᱥᱚᱭ ᱴᱷᱮᱱ, ᱟᱨ ᱱᱩᱭ ᱢᱟᱦᱟᱥᱚᱭ ᱜᱮᱵᱤᱱ ᱱᱚᱣᱟ ᱚᱠᱟ ᱚᱞᱪᱤᱠᱤ ᱟᱨ ᱱᱚᱣᱟ ᱥᱟᱱᱛᱟᱞᱤ ᱫᱮᱣᱱᱟᱜᱽᱨᱤ ᱛᱟᱞᱟᱨᱮ ᱚᱠᱟ ᱠᱚᱱᱴᱨᱳᱵᱷᱟᱨᱥᱤ ᱪᱟᱞᱟᱜ ᱠᱟᱱᱟ, ᱚᱱᱟ ᱵᱟᱨᱮ ᱛᱮᱜᱮ ᱢᱤᱫ ᱵᱟᱨ ᱠᱟᱛᱷᱟ ᱵᱚᱱ ᱠᱩᱞᱤᱭᱟ ᱟᱨ ᱱᱩᱭᱟᱜ ᱨᱟᱭ ᱵᱚᱱ ᱵᱟᱲᱟᱭ ᱧᱟᱢᱟ, ᱱᱩᱭᱟᱜ ᱪᱮᱫ ᱮ ᱢᱮᱱ ᱦᱚᱪᱚᱭᱮᱫᱟ ᱢᱮᱱᱛᱮ᱾ ᱟᱪᱪᱷᱟ ᱢᱟᱦᱟᱥᱚᱭ, ᱛᱷᱚᱲᱟ ᱜᱟᱱ ᱟᱢᱟᱜ ᱧᱩᱛᱩᱢ ᱞᱟᱹᱭ ᱫᱟᱲᱮᱭᱟᱠᱚᱣᱟ? ᱤᱧᱟᱹᱜ ᱧᱩᱛᱩᱢ ᱫᱚ ᱡᱮᱴᱷᱟ ᱴᱩᱰᱩ, ᱩᱛᱠᱚᱨᱢᱤ ᱢᱟᱫᱽᱫᱷᱚ ᱵᱤᱫᱽᱭᱟᱞᱚᱭ ᱠᱩᱛᱩᱵᱯᱩᱨ ᱨᱮᱱ ᱦᱮᱰ ᱢᱟᱦᱟᱥᱚᱭ ᱠᱟᱹᱱᱟᱹᱧ᱾ ᱟᱨ ᱱᱚᱣᱟ ᱥᱠᱩᱞ ᱨᱮ ᱱᱤᱛᱚᱜ ᱫᱚ ᱤᱧ ᱢᱚᱛᱚᱡ ᱜᱤᱭᱟᱹᱧ, ᱥᱚᱦᱟᱭᱚᱠ ᱠᱚᱫᱚ ᱵᱟᱹᱱᱩᱜ ᱠᱚᱣᱟ, ᱨᱤᱴᱟᱭᱟᱨ ᱵᱟᱲᱟᱭᱮᱱᱟ ᱠᱚ᱾ ᱟᱫᱚ ᱤᱧ ᱛᱮᱜᱮ ᱱᱤᱛᱚᱜ ᱫᱚ ᱤᱧ ᱢᱚᱛᱚᱡ ᱜᱮ ᱱᱚᱣᱟ ᱥᱠᱩᱞ ᱨᱤᱧ ᱥᱟᱢᱵᱲᱟᱣ ᱮᱫᱟ᱾ ᱴᱷᱤᱠ ᱜᱮᱭᱟ, ᱢᱟᱦᱟᱥᱚᱭ, ᱟᱹᱰᱤ ᱟᱭᱢᱟ ᱥᱟᱨᱦᱟᱣ ᱤᱧ ᱮᱢᱟᱭ ᱠᱟᱱᱟ ᱟᱭᱟᱜ ᱫᱟᱢᱟᱱᱟᱜ ᱠᱟᱛᱷᱟ ᱞᱟᱹᱜᱤᱫ ᱛᱮ᱾ ᱟᱨ ᱢᱟᱦᱟᱥᱚᱭ, ᱱᱚᱣᱟ ᱚᱠᱟ ᱚᱞᱪᱤᱠᱤ ᱟᱨ ᱫᱮᱣᱱᱟᱜᱽᱨᱤ ᱛᱟᱞᱟᱨᱮ ᱚᱠᱟ ᱠᱚᱱᱴᱨᱳᱵᱷᱟᱨᱥᱤ ᱪᱟᱞᱟᱜ ᱠᱟᱱᱟ, ᱟᱫᱚᱢ ᱦᱚᱲ ᱠᱚ ᱢᱮᱱᱫᱟ ᱫᱮᱣᱱᱟᱜᱽᱨᱤ ᱜᱮ ᱱᱚᱰᱮ ᱯᱟᱲᱦᱟᱭ ᱪᱟᱞᱟᱜᱼᱟ, ᱟᱨ ᱟᱫᱚᱢ ᱦᱚᱲ ᱫᱚᱠᱚ ᱢᱮᱱᱫᱟ ᱚᱞᱪᱤᱠᱤ ᱪᱟᱞᱟᱜᱼᱟ᱾ ᱟᱫᱚ ᱱᱚᱣᱟ ᱠᱟᱛᱷᱟ ᱨᱮ ᱟᱢ ᱪᱮᱫ ᱮᱢ ᱢᱮᱱ ᱦᱚᱪᱚᱭᱮᱫᱟ? ᱱᱚᱣᱟ ᱫᱚ ᱱᱚᱣᱟ ᱤᱭᱟᱹᱛᱤᱧ ᱢᱮᱱᱫᱟ, ᱫᱮᱣᱱᱟᱜᱽᱨᱤ ᱫᱚ ᱢᱤᱫᱴᱮᱡ ᱦᱤᱱᱫᱤ, ᱫᱤᱠᱩ ᱮᱢᱟᱱ ᱛᱮᱭᱟᱜ ᱨᱮᱱᱟᱜ ᱢᱤᱫᱴᱮᱡ ᱞᱤᱯᱤ ᱠᱟᱱ ᱛᱟᱠᱚᱣᱟ᱾ ᱟᱫᱚ ᱟᱵᱚ ᱱᱤᱛᱚᱜ ᱫᱚ ᱦᱚᱲ ᱦᱚᱯᱚᱱᱟᱜ ᱫᱚ ᱢᱤᱫᱴᱮᱡ ᱟᱥᱞᱤ ᱢᱤᱫᱴᱮᱡ ᱞᱤᱯᱤ ᱦᱳᱱᱟ ᱪᱟᱦᱤᱭᱮ᱾ ᱟᱫᱚ ᱚᱱᱟ ᱤᱭᱟᱹᱛᱮ ᱯᱟᱹᱦᱤᱞ ᱦᱚᱸ ᱟᱵᱚᱣᱟᱜ ᱟᱴᱷᱣᱤ ᱥᱮ ᱯᱟᱸᱪᱣᱤ ᱚᱱᱩᱥᱩᱪᱤ ᱨᱮ ᱵᱟᱠᱚ ᱥᱟᱢᱤᱞᱮᱫ ᱛᱟᱦᱮᱸᱜᱼᱟ, ᱢᱤᱫᱴᱮᱡ ᱵᱚᱞᱮ ᱟᱯᱱᱟᱨᱟᱜ ᱞᱤᱯᱤ ᱦᱩᱭᱩᱜ ᱡᱟᱹᱨᱩᱲ ᱛᱟᱯᱮᱭᱟ᱾ ᱟᱫᱚ ᱚᱞᱪᱤᱠᱤ ᱫᱚ ᱱᱤᱛᱚᱜ ᱫᱚ ᱟᱵᱚᱣᱟᱜ ᱞᱤᱯᱤ ᱠᱟᱱᱟ᱾ ᱟᱫᱚ ᱚᱱᱟ ᱤᱭᱟᱹᱛᱮ ᱫᱮᱣᱱᱟᱜᱽᱨᱤ ᱠᱷᱚᱡ ᱫᱚ ᱱᱚᱣᱟ ᱜᱮ ᱦᱩᱭ ᱞᱮᱱ ᱠᱷᱟᱡ ᱫᱚ ᱟᱹᱰᱤ ᱢᱚᱡᱽ ᱜᱮᱭᱟ᱾ ᱟᱵᱚᱣᱟᱜ ᱢᱤᱫᱴᱮᱡ ᱟᱯᱱᱟᱨ ᱞᱤᱯᱤ ᱦᱩᱭᱩᱜᱼᱟ᱾ ᱟᱨ ᱡᱚᱛᱚ ᱵᱚᱞᱮ ᱢᱤᱫᱴᱮᱡ ᱟᱯᱱᱟᱨ ᱡᱚᱛᱚ, ᱡᱮᱭᱥᱮ ᱵᱟᱝᱞᱟ ᱦᱚᱸ ᱟᱯᱱᱟᱨ ᱞᱤᱯᱤ ᱢᱮᱱᱟᱜ ᱛᱟᱠᱚᱣᱟ, ᱩᱨᱫᱩ ᱦᱚᱸ ᱚᱱᱠᱟᱱ, ᱚᱱᱟ ᱞᱮᱠᱟᱜᱮ ᱟᱵᱚᱣᱟᱜ ᱦᱚᱲ ᱞᱤᱯᱤ, ᱦᱚᱲ ᱦᱚᱯᱚᱱᱟᱜ ᱦᱚᱸ ᱚᱞᱪᱤᱠᱤ ᱱᱤᱛᱚᱜ ᱤᱭᱟᱹᱣ ᱠᱟᱱ ᱠᱷᱟᱡ, ᱱᱚᱣᱟ ᱦᱚᱸ ᱟᱹᱰᱤ ᱟᱸᱴ ᱡᱟᱹᱨᱩᱲ ᱜᱮᱭᱟ, ᱢᱚᱡᱽ ᱜᱮᱭᱟ ᱫᱮᱣᱱᱟᱜᱽᱨᱤ ᱠᱷᱚᱡ ᱫᱚ᱾ ᱟᱫᱚ ᱫᱮᱣᱱᱟᱜᱽᱨᱤ ᱠᱷᱚᱡ ᱱᱤᱛᱚᱜ ᱫᱚᱠᱚ ᱯᱟᱲᱦᱟᱣ ᱪᱟᱞᱟᱜ ᱠᱟᱱ ᱜᱮᱭᱟ ᱥᱟᱱᱛᱷᱟᱞᱤ ᱫᱚ᱾ ᱥᱮ ᱤᱧ ᱦᱚᱸ ᱞᱟᱦᱟ ᱫᱚ ᱠᱚᱞᱮᱡᱽ ᱫᱚ ᱫᱮᱣᱱᱟᱜᱽᱨᱤ ᱞᱤᱯᱤ ᱛᱮᱜᱮ ᱜᱨᱮᱡᱩᱭᱮᱥᱚᱱ ᱫᱚᱧ ᱜᱨᱮᱡᱩᱭᱮᱥᱚᱱ ᱠᱟᱫᱟ, ᱢᱮᱱᱠᱷᱟᱱ ᱮᱱᱛᱮᱫ ᱱᱤᱛᱚᱜ ᱫᱚ ᱟᱯᱱᱟᱨ ᱫᱷᱤᱨᱮ ᱫᱷᱤᱨᱮ ᱟᱯᱱᱟᱨ ᱞᱤᱯᱤ ᱦᱩᱭᱮᱱ ᱠᱷᱟᱡ, ᱛᱚ ᱫᱮᱣᱱᱟᱜᱽᱨᱤ ᱞᱤᱯᱤ ᱠᱷᱚᱡ ᱫᱚ ᱱᱚᱣᱟ ᱚᱞ ᱪᱤᱠᱤ ᱜᱮ ᱦᱩᱭ ᱞᱮᱱ ᱠᱷᱟᱡ ᱫᱚ ᱟᱹᱰᱤ ᱵᱷᱟᱹᱜᱤᱭᱟ᱾ ᱟᱫᱚ ᱱᱚᱰᱮ ᱱᱩᱠᱩ ᱠᱚ ᱢᱮᱱᱫᱟ ᱡᱮ ᱚᱠᱟ ᱚᱞ ᱪᱤᱠᱤ ᱠᱚ ᱟᱹᱜᱩᱭᱮᱫ ᱠᱟᱱ, ᱱᱚᱣᱟ ᱟᱹᱜᱩ ᱦᱚᱛᱮ ᱛᱮ ᱥᱮ ᱱᱚᱣᱟ ᱯᱟᱲᱦᱟᱣ ᱦᱚᱛᱮ ᱛᱮᱫᱚ ᱟᱵᱚᱣᱟᱜ ᱚᱠᱟ ᱱᱚᱰᱮ ᱥᱟᱱᱛᱟᱞ ᱯᱟᱨᱜᱟᱱᱟ ᱨᱮᱭᱟᱜ ᱵᱷᱟᱥᱟ ᱠᱟᱱᱟ, ᱥᱟᱱᱛᱷᱟᱞᱤ, ᱚᱠᱟ ᱟᱵᱚ ᱥᱟᱯᱷᱟ ᱥᱚᱲᱟ ᱵᱚᱱ ᱨᱚᱲᱮᱫ ᱠᱟᱱᱟ, ᱢᱮᱱ ᱫᱟᱠᱚ, ᱟᱫᱚ ᱱᱚᱣᱟ ᱫᱚ ᱟᱵᱚ ᱵᱩᱜᱲᱤᱜ ᱛᱟᱵᱚᱱᱟ, ᱚᱠᱟ ᱫᱚ ᱩᱲᱤᱥᱥᱟ ᱨᱮᱠᱚ ᱨᱚᱲᱮᱫ ᱠᱟᱱᱟ᱾ ᱟᱫᱚ ᱚᱱᱠᱟ ᱞᱮᱠᱟ ᱜᱮ ᱦᱩᱭᱩᱜᱼᱟ ᱥᱮ ᱪᱮᱫ ᱞᱮᱠᱟ ᱟᱢᱟᱜ? ᱟᱪᱪᱷᱟ, ᱦᱮᱸ, ᱵᱚᱞᱮ ᱚᱱᱠᱟ ᱞᱮᱠᱟ ᱫᱚ ᱵᱟᱝ, ᱟᱵᱚᱣᱟᱜ ᱫᱚ ᱩᱱᱠᱩ ᱫᱚ ᱵᱩᱵᱲᱤ ᱫᱷᱟᱨᱟ ᱠᱚ ᱨᱚᱲ ᱮᱫᱟ᱾ ᱚᱞ ᱪᱤᱠᱤ ᱛᱮ ᱥᱟᱯᱷᱟ ᱵᱚ ᱚᱞ ᱤᱭᱟᱹ ᱠᱟᱫᱟ, ᱡᱮᱭᱥᱮ ᱱᱚᱰᱮ ᱥᱠᱩᱞ ᱨᱮᱦᱚᱸ ᱟᱞᱮ ᱞᱮ ᱚᱞ ᱦᱚᱪᱚ ᱠᱟᱫᱟ ᱚᱞ ᱪᱤᱠᱤ ᱛᱮ᱾ ᱟᱫᱚ ᱩᱛᱠᱚᱨᱢᱤᱛ ᱢᱚᱫᱽᱫᱷᱚ ᱵᱤᱫᱽᱭᱟᱞᱚᱭ ᱠᱩᱛᱩᱵᱯᱩᱨ ᱜᱮ ᱚᱞ ᱟᱠᱟᱱᱟ, ᱚᱱᱟ ᱜᱮᱵᱚ ᱨᱚᱲ ᱮᱫᱟ᱾ ᱟᱨ ᱢᱚᱦᱮᱥᱯᱩᱨ 1, ᱯᱟᱠᱩᱲ, ᱱᱚᱣᱟ ᱜᱮ ᱚᱞ ᱟᱠᱟᱱᱟ ᱵᱚᱞᱮ ᱚᱞ ᱪᱤᱠᱤ ᱛᱮᱦᱚᱸ᱾ ᱟᱫᱚ ᱩᱱᱠᱩ ᱫᱚ ᱮᱱᱛᱮ ᱵᱷᱟᱥᱟ ᱜᱮ ᱵᱮᱢᱵᱲᱟᱜ ᱜᱮᱛᱟ ᱠᱚᱣᱟ, ᱚᱱᱟᱛᱮ ᱵᱮᱢᱵᱲᱟᱜ ᱜᱮᱠᱚ ᱨᱚᱲᱟ᱾ ᱟᱵᱚ ᱫᱚ ᱚᱞ ᱪᱤᱠᱤ ᱛᱮᱵᱚ ᱡᱟᱦᱟᱱᱟᱜ ᱵᱚ ᱱᱤᱛᱚᱜ ᱵᱚ ᱨᱚᱲ ᱨᱮᱦᱚᱸ, ᱵᱚᱞᱮ ᱟᱯᱱᱟᱨᱟᱜ ᱩᱪᱪᱟᱨᱚᱱ ᱟᱵᱚ ᱫᱚ ᱥᱯᱚᱥᱴ ᱜᱮᱛᱟ ᱵᱚᱱᱟ, ᱱᱚᱰᱮ ᱫᱚ ᱵᱟᱝ ᱵᱮᱢᱵᱲᱟᱜᱚᱜ ᱛᱟᱵᱚᱱᱟ᱾ ᱟᱫᱚ ᱱᱩᱠᱩ ᱫᱚ ᱡᱮᱭᱥᱮ ᱠᱤ ᱚᱸᱰᱮ ᱚᱠᱟ ᱯᱩᱛᱷᱤ ᱠᱚ ᱚᱞ ᱟᱠᱟᱫᱟ, ᱟᱫᱚ ᱚᱱᱟ ᱦᱤᱥᱟᱹᱵ ᱛᱮ ᱡᱩᱫᱤ ᱚᱱᱟ ᱯᱩᱛᱷᱤ ᱚᱞ ᱠᱟᱛᱮ ᱜᱮ ᱱᱚᱰᱮ ᱠᱚ ᱯᱟᱲᱦᱟᱣ ᱦᱚᱪᱚ ᱵᱚᱱᱟ, ᱟᱫᱚ ᱟᱵᱚᱣᱟᱜ ᱵᱷᱟᱥᱟ ᱵᱟᱹᱲᱤᱡᱚᱜ ᱛᱟᱵᱚᱱᱟ ᱥᱮ ᱵᱟᱝ ᱵᱟᱹᱲᱤᱡᱚᱜ ᱛᱟᱵᱚᱱᱟ? ᱟᱪᱪᱷᱟ, ᱚᱞ ᱪᱤᱠᱤ ᱛᱮ ᱚᱠᱟ ᱠᱚ ᱚᱞ ᱟᱠᱟᱫ? ᱦᱮᱸ, ᱚᱠᱟ ᱫᱚ ᱩᱲᱤᱥᱥᱟ ᱨᱮᱠᱚ ᱚᱞ ᱟᱠᱟᱫ ᱠᱤᱛᱟᱹᱵ, ᱚᱱᱟ ᱯᱩᱛᱷᱤ ᱜᱮ ᱱᱚᱰᱮ ᱠᱚ ᱯᱟᱲᱦᱟᱣ ᱦᱚᱪᱚ ᱵᱚᱱᱟ᱾ ᱟᱫᱚ ᱚᱱᱟ ᱦᱤᱥᱟᱹᱵ ᱛᱮ ᱟᱵᱚᱣᱟᱜ ᱵᱷᱟᱥᱟ ᱵᱟᱹᱲᱤᱡᱚᱜᱼᱟ ᱥᱮ ᱵᱟᱝ ᱵᱟᱹᱲᱤᱡᱚᱜᱼᱟ? ᱟᱢᱟᱜ ᱪᱮᱫ ᱢᱮᱱ ᱮᱫᱟ ᱱᱚᱣᱟ? ᱟᱪᱪᱷᱟ, ᱵᱚᱞᱮ ᱦᱟᱞᱠᱟ ᱯᱷᱟᱞᱠᱟ ᱯᱟᱥᱮᱡ ᱡᱟᱦᱟᱱᱟᱜ ᱦᱩᱭ ᱫᱟᱲᱮᱭᱟᱜᱼᱟ, ᱢᱮᱱᱠᱷᱟᱱ ᱩᱱᱟᱹᱜ ᱫᱚ ᱵᱟᱝ ᱵᱟᱹᱲᱤᱡᱚᱜᱼᱟ᱾ ᱛᱷᱚᱲᱟ ᱜᱟᱱ ᱵᱮᱢᱲᱟᱜ ᱧᱚᱜ ᱩᱱᱠᱩ ᱫᱚᱠᱚ ᱚᱞ ᱠᱟᱜᱼᱟ ᱵᱚᱞᱮ᱾ ᱤᱧ ᱫᱚ ᱩᱱᱟᱹᱜ ᱚᱞ ᱪᱤᱠᱤ ᱦᱚᱸ ᱛᱷᱚᱲᱟ ᱛᱷᱚᱲᱤᱧ ᱧᱮᱞ ᱵᱟᱲᱟ ᱞᱮᱫ ᱜᱮᱭᱟ, ᱟᱫᱚ ᱪᱮᱪᱮᱫ ᱨᱮᱱᱟᱜ ᱫᱚ ᱟᱹᱰᱤ ᱟᱸᱴ ᱢᱚᱱᱮ ᱞᱟᱜᱟᱣ ᱫᱤᱧ ᱛᱟᱦᱮᱸᱫ ᱜᱮᱭᱟ᱾ ᱟᱫᱚ ᱛᱷᱚᱲᱟ ᱜᱟᱱ ᱩᱪᱪᱟᱨᱚᱱ ᱨᱮ ᱟᱵᱚᱣᱟᱜ ᱩᱪᱪᱟᱨᱚᱱ ᱟᱨ ᱩᱱᱠᱩᱣᱟᱜ ᱛᱮ ᱚᱱᱟ ᱵᱩᱵᱲᱤᱭᱟᱜ ᱩᱪᱪᱟᱨᱚᱱ ᱫᱷᱟᱨᱟ ᱛᱮᱠᱚ ᱚᱞ ᱠᱟᱫᱟ, ᱟᱫᱚ ᱚᱱᱟᱛᱮ ᱛᱷᱚᱲᱟ ᱜᱟᱱ ᱯᱟᱥᱮᱡ ᱤᱭᱟᱹᱜᱼᱟ, ᱵᱟᱝᱠᱷᱟᱱ ᱩᱱᱟᱹᱜ ᱫᱚ ᱯᱨᱚᱵᱷᱟᱵᱤᱛ ᱫᱚ ᱯᱟᱥᱮᱡ ᱵᱟᱝ ᱦᱩᱭᱩᱜᱼᱟ᱾ ᱟᱨ ᱚᱠᱟ ᱫᱚ ᱟᱵᱚ ᱱᱚᱰᱮ ᱥᱟᱱᱛᱟᱲ ᱯᱟᱨᱜᱟᱱᱟ ᱨᱮᱭᱟᱜ ᱚᱠᱟ ᱯᱚᱨᱚᱵᱽ ᱯᱚᱨᱵᱷᱟᱥ ᱢᱮᱱᱟᱜ ᱛᱟᱵᱚᱱᱟ, ᱚᱱᱟ ᱦᱚᱸ ᱢᱮᱱ ᱫᱟᱠᱚ ᱵᱚᱫᱚᱞᱚᱜᱼᱟ, ᱟᱨ ᱥᱮ ᱱᱚᱣᱟ ᱠᱚ ᱟᱨᱦᱚᱸ ᱠᱟᱞᱪᱟᱨᱟᱞ ᱦᱚᱸ ᱥᱮ ᱥᱚᱝᱥᱠᱨᱤᱛᱤ ᱠᱚᱦᱚᱸ ᱵᱚᱫᱚᱞᱚᱜ ᱛᱟᱵᱚᱱᱟ᱾ ᱱᱚᱣᱟ ᱠᱚᱫᱚ ᱵᱟᱝ ᱵᱚᱫᱚᱞᱚᱜᱼᱟ ᱚᱞᱪᱤᱠᱤ ᱵᱷᱟᱥᱟ ᱛᱮᱫᱚ᱾ ᱟᱵᱚ ᱪᱤᱠᱟᱹᱛᱮ ᱵᱚᱫᱚᱞᱚᱜ ᱛᱟᱵᱚᱱᱟ? ᱥᱚᱦᱨᱟᱭ ᱵᱚ ᱢᱟᱱᱟᱣ ᱮᱫᱟ, ᱵᱟᱦᱟ ᱯᱚᱨᱚᱵᱽ ᱢᱮᱱᱟᱜᱼᱟ, ᱥᱮᱨᱮᱧ ᱠᱚ ᱢᱮᱱᱟᱜᱼᱟ᱾ ᱢᱮᱱ ᱫᱟᱠᱚ ᱥᱟᱱᱛᱟᱲ ᱯᱟᱨᱜᱟᱱᱟ ᱫᱚ ᱥᱚᱦᱨᱟᱭ 5 ᱫᱤᱱ ᱵᱚᱱ ᱢᱟᱱᱟᱣᱟ, ᱟᱨ ᱚᱸᱰᱮ ᱫᱚ 3 ᱫᱤᱱ ᱠᱚ ᱢᱟᱱᱟᱣᱟ᱾ ᱱᱚᱣᱟ ᱠᱚᱫᱚ ᱵᱟᱝ ᱵᱚᱫᱚᱞᱚᱜ ᱡᱟᱹᱨᱩᱲ ᱠᱟᱱᱟ, ᱟᱨ ᱵᱟᱝ ᱵᱚᱫᱚᱞᱚᱜᱼᱟ᱾ ᱪᱤᱠᱟᱹ ᱞᱟᱹᱜᱤᱫ ᱵᱚᱫᱚᱞᱚᱜᱼᱟ? ᱟᱨᱦᱚᱸ ᱠᱚ ᱢᱮᱱᱫᱟ, ᱥᱮᱸᱜᱮᱞ ᱚᱵᱷᱤᱭᱟᱱ ᱨᱮᱱ ᱠᱚ ᱢᱮᱱᱫᱟ, ᱱᱚᱰᱮ ᱚᱞᱪᱤᱠᱤ ᱞᱟᱹᱜᱩ ᱠᱟᱛᱮ ᱥᱮ ᱱᱚᱰᱮ ᱟᱠᱚᱣᱟᱜ ᱚᱵᱷᱤᱭᱟᱱ ᱠᱚ ᱪᱟᱞᱟᱣ ᱮᱫᱟ, ᱥᱮᱸᱜᱮᱞ ᱚᱵᱷᱤᱭᱟᱱ᱾ ᱟᱫᱚ ᱱᱚᱰᱮ ᱠᱚ ᱢᱮᱱᱫᱟ ᱡᱮ ᱱᱚᱰᱮ ᱥᱟᱱᱛᱟᱲ ᱯᱟᱨᱜᱟᱱᱟ ᱨᱮᱱ ᱢᱟᱹᱡᱷᱤ ᱯᱟᱨᱟᱱᱤᱠ ᱠᱚᱫᱚ ᱫᱩᱵᱩᱞ ᱢᱟᱛᱟᱞ ᱜᱮᱭᱟ ᱠᱚ, ᱱᱩᱠᱩ ᱠᱚᱫᱚ ᱠᱚ ᱵᱟᱠᱚ ᱥᱟᱢᱵᱲᱟᱣ ᱫᱟᱲᱮᱭᱟᱜᱼᱟ, ᱵᱟᱠᱚ ᱨᱟᱠᱟᱵ ᱫᱟᱲᱮᱭᱟᱜᱼᱟ ᱥᱚᱢᱟᱡᱽ᱾ ᱟᱫᱚ ᱥᱮᱸᱜᱮᱞ ᱢᱟᱹᱡᱷᱤ ᱱᱚᱰᱮ ᱫᱚᱦᱚ ᱠᱚᱣᱟ, ᱱᱚᱣᱟ ᱠᱟᱛᱷᱟ ᱨᱮ ᱪᱮᱫ ᱮᱢ ᱢᱮᱱ ᱦᱚᱪᱚᱭᱮᱫᱟ? ᱱᱚᱰᱮ ᱟᱵᱚ ᱮᱛᱚᱦᱚᱵ ᱠᱷᱚᱱ ᱢᱟᱹᱡᱷᱤ ᱯᱟᱨᱜᱟᱱᱟ ᱚᱠᱟ ᱢᱮᱱᱟᱜ ᱠᱚᱣᱟ, ᱛᱚ ᱩᱱᱠᱩᱣᱟᱜ ᱛᱮᱫᱚ ᱪᱤᱠᱟ ᱪᱟᱞᱟᱜᱼᱟ? ᱪᱮᱫᱟᱜ ᱵᱟᱹᱭ ᱵᱟᱹᱭ ᱛᱮᱠᱚ ᱱᱩᱠᱩ ᱦᱚᱸᱠᱚ ᱪᱮᱫᱟ ᱱᱚᱣᱟ ᱠᱚ ᱤᱭᱟᱹ ᱚᱠᱛᱮ ᱨᱮ᱾ ᱟᱫᱚ ᱡᱟᱦᱟᱸ ᱛᱤᱱᱟᱹᱜ ᱵᱷᱩᱞ ᱤᱭᱟᱹ ᱨᱮᱦᱚᱸ ᱢᱮᱱᱟᱜ ᱠᱚ ᱨᱮᱦᱚᱸ, ᱚᱱᱠᱟ ᱩᱱᱠᱩ ᱠᱚ ᱫᱚᱦᱚ ᱠᱚᱣᱟ, ᱚᱱᱟ ᱫᱚ ᱛᱮ ᱵᱟᱝ ᱴᱷᱤᱠᱚᱜ ᱠᱟᱱᱟ᱾ ᱱᱩᱠᱩ ᱪᱮᱫ ᱞᱮᱠᱟ ᱱᱤᱛᱚᱜ ᱪᱟᱞᱟᱜ ᱠᱟᱱᱟ, ᱢᱟᱹᱡᱷᱤ ᱢᱮᱱᱟᱜ ᱠᱚ ᱛᱟᱵᱚᱱᱟ, ᱟᱫᱚ ᱱᱩᱠᱩ ᱠᱚ ᱵᱚᱫᱚᱞ ᱠᱚᱣᱟ ᱥᱮ ᱟᱠᱚ ᱥᱮᱫ ᱜᱮᱠᱚ ᱫᱚᱦᱚ ᱠᱚᱣᱟ, ᱱᱚᱣᱟ ᱫᱚ ᱮᱱᱛᱮ ᱵᱟᱝ ᱦᱩᱭᱩᱜ ᱠᱟᱱᱟ᱾ ᱟᱨ ᱱᱚᱰᱮᱱ ᱠᱚᱫᱚ ᱪᱮᱫ ᱞᱮᱠᱟ ᱠᱚ ᱪᱟᱞᱟᱣ ᱵᱟᱲᱟᱭᱮᱫᱟ, ᱪᱮᱫ ᱞᱮᱠᱟ ᱟᱵᱚᱣᱟᱜ ᱨᱤᱛᱤ ᱨᱮᱣᱟᱡᱽ ᱠᱟᱱ ᱛᱟᱠᱚᱣᱟ, ᱚᱱᱠᱟ ᱞᱮᱠᱟ ᱜᱮ ᱦᱩᱭ ᱫᱚ ᱦᱩᱭᱩᱜᱼᱟ᱾ ᱪᱤᱠᱟ ᱵᱚᱫᱚᱞᱚᱜᱼᱟ ᱥᱮ ᱱᱚᱣᱟ ᱫᱚ ᱵᱟᱠᱚ ᱤᱭᱟᱹ ᱫᱟᱲᱮᱭᱟᱜᱼᱟ᱾ ᱟᱨᱦᱚᱸ ᱠᱚ ᱢᱮᱱᱫᱟ, ᱚᱠᱟ ᱫᱚ ᱤᱥᱟᱹᱭ ᱵᱤᱫᱤᱱ ᱨᱮᱭᱟᱜ ᱥᱮ ᱫᱷᱚᱨᱚᱢ ᱮᱢᱟᱱ ᱨᱮᱭᱟᱜ ᱠᱚ ᱢᱮᱱ ᱦᱚᱪᱚᱭᱮᱫᱟ, ᱥᱮ ᱱᱚᱰᱮ ᱚᱠᱟ ᱵᱤᱫᱤᱱ ᱫᱷᱚᱨᱚᱢ ᱨᱮ ᱢᱮᱱᱟᱜ ᱠᱚᱣᱟ, ᱩᱱᱠᱩ ᱫᱚᱠᱚ ᱥᱟᱨᱱᱟ ᱫᱷᱚᱨᱚᱢ ᱠᱚᱣᱟ᱾ ᱟᱨ ᱥᱟᱨᱱᱟ ᱫᱷᱚᱨᱚᱢ ᱨᱮᱫᱚ ᱠᱚ ᱢᱮᱱᱫᱟ, ᱪᱚᱰᱚᱨ ᱛᱮ ᱯᱩᱡᱟᱹ ᱵᱟᱝ ᱦᱩᱭᱩᱜᱼᱟ, ᱦᱟᱺᱰᱤ ᱛᱮ ᱯᱩᱡᱟᱹ ᱵᱟᱝ ᱦᱩᱭᱩᱜᱼᱟ᱾ ᱟᱫᱚ ᱱᱚᱝᱠᱟ ᱞᱮᱠᱟ ᱛᱮᱢᱟ ᱱᱚᱣᱟ ᱥᱟᱱᱛᱟᱲ ᱯᱟᱨᱜᱟᱱᱟ ᱨᱮᱭᱟᱜ ᱚᱠᱟ ᱢᱟᱨᱮ ᱦᱚᱨᱟ ᱨᱮᱭᱟᱜ ᱚᱠᱟ ᱨᱤᱛᱤ ᱨᱮᱣᱟᱡᱽ ᱠᱟᱱᱟ, ᱚᱱᱟ ᱢᱟ ᱟᱫᱚᱜᱼᱟ ᱥᱮ ᱪᱤᱠᱟᱹᱜᱼᱟ? ᱚᱱᱟ ᱨᱮ ᱟᱢ ᱪᱮᱫ ᱮᱢ ᱢᱮᱱᱫᱟ? ᱱᱚᱣᱟ ᱠᱚᱫᱚ ᱫᱷᱚᱨᱚᱢ ᱥᱚᱢᱵᱚᱱᱫᱷᱤ ᱫᱚ ᱱᱚᱣᱟ ᱫᱚ ᱯᱷᱟᱞᱛᱩ ᱜᱮᱠᱚ ᱪᱚᱨᱪᱟᱭᱮᱫᱟ᱾ ᱱᱚᱣᱟ ᱫᱚ ᱢᱤᱫᱴᱮᱡ ᱟᱹᱫᱤᱵᱟᱹᱥᱤ ᱟᱨ ᱪᱮᱫ ᱠᱚ ᱢᱮᱱᱟ, ᱢᱟᱨᱮ ᱦᱚᱲ ᱟᱨ ᱱᱤᱛᱚᱜ ᱫᱚ ᱠᱨᱤᱥᱪᱟᱱ ᱫᱚ ᱪᱮᱫ ᱠᱟᱱᱟ? ᱢᱤᱫᱴᱮᱡ ᱟᱵᱚ ᱫᱚ ᱦᱚᱲ ᱦᱚᱯᱚᱱ ᱠᱟᱱᱟ ᱵᱚ, ᱦᱚᱲ ᱠᱟᱱᱟ ᱵᱚ᱾ ᱛᱚ ᱵᱤᱫᱤᱱ ᱫᱷᱚᱨᱚᱢ ᱨᱮᱱᱟᱜ ᱦᱚᱸ ᱪᱮᱫ ᱞᱮᱠᱟ ᱨᱤᱛᱤ ᱨᱮᱣᱟᱡᱽ ᱢᱮᱱᱟᱜᱼᱟ, ᱵᱚᱸᱜᱟ ᱠᱚᱵᱚ ᱯᱩᱡᱟᱹ ᱟᱠᱚ ᱠᱟᱱᱟ, ᱪᱚᱰᱚᱨ ᱟᱠᱚ ᱠᱟᱱᱟ ᱠᱚ, ᱛᱚ ᱚᱱᱟ ᱫᱚ ᱦᱩᱭᱩᱜ ᱜᱮᱭᱟ᱾ ᱤᱥᱟᱹᱭ ᱫᱷᱚᱨᱚᱢ ᱨᱮᱫᱚ ᱚᱱᱟ ᱪᱚᱰᱚᱨ ᱠᱚᱰᱚᱨ ᱱᱤᱛᱚᱜ ᱫᱚᱠᱚ ᱢᱮᱱᱫᱟ ᱵᱚᱸᱜᱟ ᱵᱩᱨᱩ ᱞᱮ ᱫᱮᱭᱟ ᱜᱤᱰᱤᱭᱮᱫ ᱠᱚᱣᱟ᱾ ᱛᱚᱵᱮ ᱠᱚ ᱦᱮᱸ ᱞᱮ ᱫᱮᱭᱟ ᱜᱤᱰᱤᱭᱮᱫ ᱠᱚᱣᱟ᱾ ᱢᱮᱱᱠᱷᱟᱱ ᱦᱚᱲ ᱠᱟᱱᱟ ᱡᱚᱛᱚᱣᱟᱜ ᱱᱤᱛᱚᱜ ᱫᱚ ᱥᱮᱫᱟᱭ ᱠᱷᱚᱱ ᱟᱵᱚᱣᱟᱜ ᱨᱤᱛᱤ ᱨᱮᱣᱟᱡᱽ ᱛᱤᱱᱟᱹᱜ ᱠᱟᱱᱟ, ᱛᱚᱵᱮ ᱟᱵᱚ ᱦᱚᱲ ᱦᱚᱯᱚᱱ ᱦᱚᱸ ᱱᱤᱛᱚᱜ ᱤᱥᱟᱹᱭ ᱦᱚᱲ ᱦᱚᱸ ᱚᱱᱟ ᱞᱮᱠᱟ ᱜᱮᱵᱚ ᱯᱟᱸᱡᱟ ᱤᱫᱤᱭᱮᱫᱟ᱾ ᱪᱮᱫᱟᱜ ᱡᱮ ᱡᱮᱭᱥᱮ ᱦᱩᱭᱱᱟ ᱨᱟᱹᱦᱤ ᱨᱮ ᱫᱮᱡᱚᱜ ᱵᱟᱝ ᱜᱟᱱᱚᱜᱼᱟ, ᱱᱤᱛᱚᱜ ᱵᱟᱯᱞᱟ ᱵᱤᱦᱟᱹ ᱨᱮᱦᱚᱸ ᱤᱥᱟᱹᱭ ᱦᱚᱲ ᱠᱚ ᱩᱱᱠᱩ ᱦᱚᱸ ᱱᱤᱛᱚᱜ ᱠᱚ ᱱᱚᱣᱟ ᱠᱚ ᱯᱟᱸᱡᱟᱭᱮᱫᱟ, ᱨᱟᱹᱦᱤ ᱠᱚ ᱤᱫᱤᱭᱮᱫᱟ, ᱫᱟᱹᱣᱲᱟᱹ ᱨᱮᱦᱚᱸ ᱠᱚ ᱫᱮᱡ ᱮᱫ ᱠᱚᱣᱟ᱾ ᱟᱨ ᱯᱷᱟᱫᱟᱨ ᱴᱷᱮᱡ ᱠᱷᱚᱡ ᱤᱭᱟᱹ ᱠᱟᱛᱮ, ᱛᱚᱵᱮ ᱟᱹᱫᱤᱵᱟᱹᱥᱤ ᱢᱟᱱᱮ ᱥᱟᱨᱱᱟ ᱪᱮᱫ ᱠᱚ ᱢᱮᱱᱟ, ᱢᱟᱨᱮ ᱦᱚᱲ ᱪᱮᱫ ᱞᱮᱠᱟ ᱟᱵᱚᱣᱟᱜ ᱥᱚᱝᱥᱠᱨᱤᱛᱤ ᱠᱟᱱᱟ, ᱚᱱᱠᱟ ᱞᱮᱠᱟ ᱦᱚᱸᱠᱚ ᱯᱟᱸᱡᱟᱭᱮᱫ ᱜᱮᱭᱟ᱾ ᱦᱮᱸ, ᱡᱟᱦᱟᱱ ᱵᱷᱮᱜᱟᱨ ᱫᱚ ᱱᱚᱣᱟ ᱫᱚ ᱱᱤᱛᱚᱜ ᱫᱚ ᱵᱟᱹᱱᱩᱜᱼᱟ᱾ ᱟᱫᱚ ᱠᱚ ᱢᱮᱱᱫᱟ ᱱᱤᱛᱚᱜ ᱫᱚ ᱥᱟᱨᱱᱟ ᱫᱷᱚᱨᱚᱢ ᱫᱚ ᱠᱟᱱᱟ ᱱᱚᱝᱠᱟ ᱵᱟᱞᱮ ᱪᱚᱰᱚᱨᱟ᱾ ᱟᱫᱚ ᱢᱮᱱᱫᱟ ᱚᱱᱟ ᱫᱚ ᱪᱤᱠᱟᱛᱮ ᱦᱩᱭᱩᱜᱼᱟ? ᱥᱮ ᱥᱟᱨᱱᱟ ᱠᱟ ᱢᱚᱛᱞᱚᱵ ᱦᱩᱭᱱᱟ ᱟᱞᱮ ᱫᱚ ᱪᱮᱫ ᱠᱚ ᱢᱮᱱᱟ ᱵᱤᱫᱤ, ᱦᱮᱸ, ᱢᱟᱨᱮ᱾ ᱛᱚ ᱟᱞᱮ ᱫᱚ ᱥᱮᱫᱟᱭ ᱚᱠᱛᱮ ᱪᱮᱫ ᱞᱮᱠᱟ ᱦᱮᱡ ᱤᱫᱤ ᱠᱟᱱᱟ, ᱟᱹᱜᱩ ᱵᱚᱞᱮ ᱯᱤᱞᱪᱩ ᱦᱟᱲᱟᱢ ᱯᱤᱞᱪᱩ ᱵᱩᱰᱷᱤ ᱚᱠᱛᱮ ᱠᱷᱚᱡ, ᱚᱱᱟ ᱚᱠᱛᱮ ᱠᱷᱚᱡ ᱜᱮ ᱱᱤᱛᱚᱜ ᱵᱚ ᱯᱟᱸᱡᱟ ᱟᱹᱜᱩᱭᱮᱫᱟ᱾ ᱟᱨ ᱚᱱᱟ ᱠᱚ ᱵᱟᱨᱠᱟᱨᱟᱨ ᱞᱟᱹᱜᱤᱫ ᱫᱚ ᱱᱚᱣᱟ ᱫᱚ ᱦᱩᱭ ᱤᱫᱤᱜ ᱜᱮᱭᱟ᱾ ᱟᱨ ᱵᱟᱝ ᱦᱩᱭ ᱤᱫᱤ ᱠᱷᱟᱡ ᱫᱚ ᱫᱷᱤᱨᱮ ᱫᱷᱤᱨᱮ ᱫᱚ ᱮᱱᱛᱮᱫ ᱱᱤᱛᱚᱜ ᱫᱚ ᱪᱟᱵᱟᱜ ᱜᱮ ᱛᱟᱵᱚᱱᱟ᱾ ᱟᱫᱚ ᱚᱱᱟᱛᱮ ᱥᱚᱝᱥᱠᱨᱤᱛᱤ ᱫᱚ ᱟᱵᱚᱣᱟᱜ ᱪᱮᱫ ᱠᱟᱱᱟ, ᱚᱱᱟ ᱞᱮᱠᱟ ᱜᱮ ᱱᱤᱛᱚᱜ ᱫᱚ ᱪᱟᱞᱟᱜᱼᱟ᱾ ᱟᱨ ᱢᱤᱫᱴᱮᱡ ᱠᱟᱛᱷᱟ, ᱟᱨ ᱥᱟᱱᱛᱟᱞ ᱯᱟᱨᱜᱟᱱᱟ ᱨᱮ ᱱᱚᱣᱟ ᱠᱚ ᱢᱮᱱ ᱦᱚᱪᱚᱭᱮᱫᱟ ᱡᱮ ᱱᱚᱣᱟ ᱚᱠᱟ ᱫᱮᱣᱱᱟᱜᱽᱨᱤ ᱠᱟᱱᱟ, ᱱᱚᱣᱟ ᱯᱟᱲᱦᱟᱣ ᱪᱟᱞᱟᱜ ᱠᱟᱱᱟ ᱥᱟᱱᱛᱟᱞᱤ ᱛᱮ, ᱛᱟᱦᱚᱞᱮ ᱱᱚᱣᱟ ᱡᱷᱟᱲᱠᱷᱚᱸᱰ ᱨᱮ ᱥᱟᱱᱛᱟᱞ ᱯᱟᱨᱜᱟᱱᱟ ᱨᱮ ᱯᱨᱟᱛᱷᱚᱢᱤᱠᱛᱟ ᱛᱟᱦᱮᱱ, ᱵᱚᱞᱮ ᱡᱟᱦᱟᱱᱟᱜ ᱠᱚᱥᱪᱮᱱ ᱯᱮᱯᱟᱨ ᱛᱟᱦᱮᱱᱟ ᱡᱷᱟᱲᱠᱷᱚᱸᱰ ᱨᱮᱭᱟᱜ ᱥᱟᱱᱛᱟᱞ ᱯᱟᱨᱜᱟᱱᱟ ᱨᱮ, ᱛᱟᱦᱚᱞᱮ ᱠᱚᱥᱪᱮᱱ ᱫᱚ ᱥᱟᱱᱛᱟᱞᱤ ᱫᱮᱣᱱᱟᱜᱽᱨᱤ ᱛᱮᱜᱮ ᱛᱟᱦᱮᱱᱟ ᱟᱨ ᱟᱱᱥᱟᱨ ᱫᱚ ᱮᱢᱟᱱ ᱛᱮᱭᱟᱜ ᱚᱯᱥᱮᱱ ᱛᱟᱦᱮᱱᱟ, ᱡᱮᱭᱥᱮ ᱠᱤ ᱚᱞ ᱪᱤᱠᱤ, ᱥᱟᱱᱛᱷᱟᱞᱤ, ᱨᱳᱢᱟᱱ, ᱵᱟᱝᱞᱟ᱾ ᱛᱚ ᱱᱚᱣᱟ ᱠᱟᱛᱷᱟ ᱨᱮ ᱟᱢ ᱪᱮᱫ ᱮᱢ ᱢᱮᱱ ᱦᱚᱪᱚᱭᱮᱫᱟ? ᱱᱚᱣᱟ ᱫᱚ ᱟᱹᱰᱤ ᱡᱟᱹᱨᱩᱲ ᱜᱮᱭᱟ, ᱟᱹᱰᱤ ᱴᱷᱤᱠ ᱜᱮᱭᱟ᱾ ᱪᱮᱫᱟᱜ ᱡᱮ ᱱᱤᱛᱚᱜ ᱫᱚ ᱟᱵᱚ ᱫᱚ ᱡᱚᱛᱚ ᱦᱚᱲ ᱫᱚ ᱱᱤᱛᱚᱜ ᱵᱚᱞᱮ ᱱᱟᱦᱟᱜ ᱡᱩᱜᱽ ᱨᱮᱱ ᱥᱮ ᱱᱤᱛᱚᱜ ᱮᱠ ᱵᱮᱜᱽ ᱵᱚᱞᱮ ᱫᱮᱣᱱᱟᱜᱽᱨᱤ ᱛᱮ ᱠᱚᱞᱮᱡᱽ ᱠᱚᱨᱮ ᱠᱚ ᱱᱤᱛ ᱠᱚ ᱯᱟᱲᱦᱟᱜ ᱠᱟᱱ ᱜᱮᱭᱟ, ᱥᱮ ᱦᱟᱭ ᱥᱠᱩᱞ ᱨᱮᱦᱚᱸ ᱜᱤᱫᱽᱨᱟᱹ ᱱᱤᱭᱟᱹ ᱫᱚᱢ ᱢᱮᱴᱨᱤᱠ ᱨᱮᱠᱚ ᱫᱚᱦᱚ ᱞᱮᱫᱟ᱾ ᱟᱫᱚ ᱩᱱᱠᱩ ᱫᱚ ᱱᱤᱛᱚᱜ ᱫᱚ ᱚᱞᱪᱤᱠᱤ ᱫᱚ ᱛᱷᱚᱲᱟ ᱵᱟᱠᱚ ᱪᱮᱫ ᱟᱠᱟᱫ ᱛᱮ, ᱟᱜᱟᱨ ᱚᱞᱪᱤᱠᱤ ᱛᱮᱜᱮ ᱮᱱᱥᱟᱨ ᱵᱚ ᱫᱚᱦᱚ ᱞᱮᱠᱷᱟᱡ ᱫᱚ ᱛᱷᱚᱲᱟ ᱢᱩᱥᱠᱤᱞ ᱯᱟᱲᱟᱣ ᱠᱚᱣᱟ ᱠᱚᱞᱮᱡᱽ ᱠᱚᱨᱮ ᱦᱚᱸ, ᱥᱮ ᱱᱤᱛᱚᱜ ᱱᱩᱠᱩ ᱱᱟᱦᱟᱜ ᱜᱤᱫᱽᱨᱟᱹ ᱱᱤᱛᱚᱜ ᱠᱟᱹᱴᱤᱡ ᱚᱠᱛᱮ ᱠᱷᱚᱡ ᱠᱚ ᱚᱞᱪᱤᱠᱤ ᱠᱚ ᱤᱭᱟᱹᱭᱮᱫ ᱠᱟᱱ, ᱩᱱᱠᱩ ᱞᱟᱹᱜᱤᱫ ᱫᱚ ᱴᱷᱤᱠ ᱜᱮᱭᱟ᱾ ᱟᱫᱚ ᱚᱱᱟᱛᱮ ᱠᱚᱥᱪᱮᱱ ᱫᱚ ᱫᱮᱣᱱᱟᱜᱽᱨᱤ ᱛᱮ ᱛᱟᱦᱮᱱᱟ, ᱢᱮᱱᱠᱷᱟᱱ ᱮᱱᱥᱟᱨ ᱫᱚ ᱡᱚᱛᱚ ᱞᱮᱠᱟᱛᱮ ᱵᱚᱞᱮ ᱚᱞ, ᱡᱟᱦᱟᱸᱴᱟᱜ ᱜᱮ ᱩᱱᱤᱭᱟᱜ ᱦᱩᱭᱩᱜ, ᱪᱟᱦᱮ ᱫᱚ ᱚᱞᱪᱤᱠᱤ ᱚᱞ, ᱪᱟᱦᱮ ᱫᱚ ᱫᱮᱣᱱᱟᱜᱽᱨᱤ ᱞᱤᱯᱤ, ᱪᱟᱦᱮ ᱨᱳᱢᱟᱱ ᱞᱤᱯᱤ᱾ ᱪᱮᱫᱟᱜ ᱡᱮ ᱥᱟᱱᱛᱷᱟᱞᱤ ᱢᱟ ᱚᱱᱠᱟ ᱞᱟᱦᱟ ᱠᱷᱚᱡ ᱵᱚ ᱤᱭᱟᱹ ᱟᱹᱜᱩ ᱟᱠᱟᱫᱟ᱾ ᱟᱫᱚ ᱚᱱᱟᱛᱮ ᱱᱤᱛᱚᱜ ᱫᱚ ᱛᱤᱱ ᱦᱟᱹᱵᱤᱡ ᱯᱩᱨᱟᱹ ᱵᱟᱝ ᱚᱞᱪᱤᱠᱤ ᱵᱟᱝ ᱵᱤᱠᱥᱤᱛᱚᱜ ᱛᱟᱵᱚᱱᱟ, ᱯᱩᱨᱟᱹ ᱢᱟᱱᱮ ᱵᱟᱝ ᱞᱟᱦᱟ ᱥᱮᱫ ᱛᱟᱵᱚᱱᱟ, ᱚᱱᱟᱛᱮ ᱮᱱᱥᱟᱨ ᱫᱚ ᱵᱚᱞᱮ ᱡᱟᱦᱟᱸᱴᱟᱜ ᱛᱮᱜᱮ ᱚᱞ ᱫᱟᱲᱮᱭᱟᱜ, ᱱᱚᱣᱟ ᱜᱮ ᱟᱹᱰᱤ ᱢᱚᱡᱽ ᱦᱩᱭ ᱠᱚᱜᱼᱟ᱾ ᱴᱷᱤᱠ ᱜᱮᱭᱟ, ᱫᱤᱥᱚᱢ ᱦᱚᱲ ᱠᱚ ᱧᱮᱞ ᱠᱮᱫᱟ ᱯᱮ, ᱱᱩᱭ ᱢᱟᱦᱟᱥᱚᱭ ᱟᱭᱟᱜ ᱵᱩᱡᱷᱟᱹᱣ ᱞᱮᱠᱟᱛᱮ ᱟᱹᱰᱤ ᱢᱚᱡᱽ ᱠᱟᱛᱷᱟᱭ ᱞᱟᱹᱭ ᱠᱮᱫᱟ᱾ ᱚᱞᱪᱤᱠᱤ ᱵᱟᱨᱮ ᱛᱮᱦᱚᱸ ᱟᱨ ᱱᱚᱣᱟ ᱚᱠᱟ ᱟᱵᱚᱣᱟᱜ ᱥᱟᱱᱛᱟᱲ ᱯᱟᱨᱜᱟᱱᱟ ᱨᱮᱭᱟᱜ ᱥᱚᱝᱥᱠᱨᱤᱛᱤ ᱠᱟᱱᱟ, ᱟᱹᱰᱤ ᱥᱟᱯᱷᱟ ᱛᱮ ᱟᱹᱰᱤ ᱢᱚᱡᱽ ᱛᱮ ᱵᱩᱡᱷᱟᱹᱣᱟᱫ ᱵᱚᱱᱟ ᱟᱭᱟᱜ ᱵᱩᱡᱷᱟᱹᱣ ᱞᱮᱠᱟᱛᱮ᱾ ᱴᱷᱤᱠ ᱜᱮᱭᱟ, ᱢᱟᱦᱟᱥᱚᱭ, ᱟᱹᱰᱤ ᱟᱭᱢᱟ ᱥᱟᱨᱦᱟᱣ ᱤᱧ ᱮᱢᱟᱢ ᱠᱟᱱᱟ, ᱪᱮᱫᱟᱜ ᱡᱮ ᱟᱢᱟᱜ ᱫᱟᱢᱟᱱᱟᱜ ᱠᱟᱛᱷᱟ ᱦᱚᱛᱮ ᱛᱮ ᱱᱩᱠᱩ ᱫᱤᱥᱚᱢ ᱦᱚᱲ ᱠᱚᱢ ᱵᱩᱡᱷᱟᱹᱣ ᱟᱠᱟᱫ ᱠᱚᱣᱟ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾